ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱢᱮᱱᱟᱭᱟ, ᱱᱩᱭ ᱫᱚ ᱩᱯᱨᱩᱢ ᱨᱮᱱᱟᱜ ᱞᱟᱹᱠᱛᱤ ᱵᱟᱹᱱᱩᱜᱼᱟ᱾ ᱱᱩᱭ ᱜᱚᱢᱠᱮ ᱟᱵᱚ ᱥᱟᱱᱟᱢ ᱦᱚᱲ ᱵᱚᱱ ᱩᱯᱨᱩᱢᱮᱭᱟ᱾ ᱜᱚᱢᱠᱮ, ᱢᱟᱱᱚᱛ ᱡᱚᱦᱟᱨ ᱟᱨ ᱥᱟᱹᱜᱩᱱ ᱫᱟᱨᱟᱢ ᱫᱟ ᱦᱩᱞ ᱱᱤᱭᱩᱡᱽ ᱨᱮ᱾ ᱦᱮᱸ, ᱥᱟᱱᱟᱢ ᱠᱚ ᱢᱟ ᱟᱹᱵᱤᱱ ᱯᱟᱥᱴᱟ ᱨᱮᱱ ᱡᱟᱦᱟᱸᱭ ᱛᱤᱱᱟᱹᱜ ᱜᱮ ᱧᱮᱧᱮᱞᱤᱭᱟᱹ ᱠᱚ, ᱟᱹᱵᱤᱱ ᱱᱚᱣᱟ ᱦᱩᱞ ᱱᱤᱭᱩᱡᱽ ᱨᱮᱱ ᱥᱟᱵᱥᱠᱨᱟᱭᱵᱟᱨ ᱠᱚ ᱟᱨ ᱵᱷᱤᱣᱟᱨ ᱠᱚ ᱡᱮᱛᱮ ᱠᱚ ᱟᱹᱞᱤᱧ ᱡᱚᱦᱟᱨ ᱟᱠᱚ ᱠᱟᱱᱟ᱾ ᱦᱮᱸ ᱜᱚᱢᱠᱮ, ᱠᱤᱪᱷᱩ ᱫᱤᱱ ᱢᱟᱲᱟᱝ ᱨᱮ ᱠᱟᱛᱷᱟ ᱨᱟᱠᱟᱵ ᱠᱟᱱ ᱛᱟᱦᱮᱸᱫ ᱟᱹᱵᱤᱱ ᱯᱟᱥᱴᱟ ᱥᱮᱫ ᱠᱷᱚᱱ ᱜᱮ, ᱡᱮ ᱴᱟᱴᱟ ᱠᱳᱢᱯᱟᱱᱤᱭᱟᱜ ᱡᱟᱦᱟᱸ ᱢᱮᱭᱟᱫ ᱫᱚ, ᱡᱟᱦᱟᱸ ᱮᱜᱽᱨᱤᱢᱮᱱᱴ ᱛᱟᱦᱮᱸ ᱠᱟᱱᱟ ᱫᱚ, ᱡᱟᱦᱟᱸ ᱪᱩᱠᱛᱤ ᱛᱟᱦᱮᱸ ᱠᱟᱱᱟ, ᱚᱱᱟ 2024 ᱨᱮᱱᱟᱜ ᱰᱤᱥᱮᱢᱵᱚᱨ ᱨᱮ ᱪᱟᱵᱟᱜ ᱠᱟᱱᱟ᱾ ᱱᱚᱣᱟ ᱦᱚᱛᱮᱡ ᱛᱮ ᱟᱸᱫᱳᱲ ᱦᱩᱭᱩᱜᱼᱟ᱾ ᱱᱚᱣᱟ ᱵᱟᱠᱷᱨᱟ ᱛᱮ ᱪᱮᱫ ᱵᱮᱱ ᱢᱮᱱᱟ? ᱦᱮᱸ, ᱱᱚᱣᱟ ᱮᱦᱚᱵ ᱟᱠᱟᱫ ᱵᱚᱱ, ᱟᱨ ᱟᱵᱚᱣᱟᱜ ᱡᱟᱦᱟᱸ ᱡᱟᱱᱠᱟᱨᱤ ᱢᱮᱱᱟᱜᱼᱟ, 1995 ᱠᱷᱚᱱ 30 ᱤᱭᱟᱨᱥ ᱨᱮᱱᱟᱜ ᱡᱩᱫᱤ ᱮᱠᱥᱴᱮᱱᱥᱚᱱ ᱮ ᱧᱟᱢ ᱞᱮᱫᱟ, ᱤᱱᱟᱹ ᱠᱷᱟᱱ ᱫᱚ 2025 ᱨᱮ ᱛᱟᱭ ᱪᱟᱵᱟᱜ ᱠᱟᱱᱟ, 24 ᱫᱚ ᱵᱟᱝᱟ, 25 ᱨᱮ ᱪᱟᱵᱟᱜᱼᱟ, 30 ᱥᱟᱞ᱾ ᱦᱮᱸ, ᱟᱫᱚ ᱚᱱᱟ ᱞᱟᱦᱟᱛᱮ ᱟᱞᱮ ᱛᱮᱦᱮᱧ ᱱᱚᱣᱟ, ᱟᱞᱮ ᱛᱮᱦᱮᱧ ᱡᱳᱨᱥᱳᱨ ᱱᱚᱣᱟ ᱞᱮ ᱞᱟᱜᱟᱣ ᱠᱟᱱᱟ ᱟᱨ ᱦᱚᱲ ᱞᱮ ᱵᱩᱡᱷᱟᱹᱣᱮᱫ ᱠᱚᱣᱟ ᱡᱮ ᱵᱷᱟᱹᱭ, ᱟᱵᱚ ᱛᱮᱦᱮᱧ 115 ᱥᱟᱞ, ᱱᱩᱭ 117 ᱥᱟᱞ ᱦᱩᱭᱩᱜ ᱠᱟᱱᱟ, ᱟᱨ ᱱᱩᱭ ᱴᱟᱴᱟ ᱠᱳᱢᱯᱟᱱᱤ ᱛᱮᱦᱮᱧ ᱟᱵᱚ ᱠᱚ ᱟᱹᱫᱤᱢ ᱠᱚᱣᱟᱜ ᱦᱟᱥᱟ ᱪᱮᱛᱟᱱ ᱨᱮ ᱛᱮᱦᱮᱧ ᱠᱳᱢᱯᱟᱱᱤ ᱵᱮᱱᱟᱣ ᱠᱟᱛᱮ ᱟᱹᱫᱤᱢ ᱠᱚ ᱪᱮᱫ ᱞᱟᱵᱷ ᱮ ᱮᱢᱟᱫ ᱵᱚᱱᱟᱭ, ᱪᱮᱫ ᱞᱟᱵᱷ ᱵᱚᱱ ᱧᱟᱢ ᱠᱮᱫᱟ, ᱱᱚᱣᱟ ᱵᱤᱪᱟᱹᱨ ᱦᱩᱭᱩᱜᱼᱟ ᱪᱮ? ᱟᱫᱚ ᱟᱞᱮ ᱚᱱᱟ ᱞᱟᱹᱜᱤᱫ ᱛᱮ ᱟᱞᱮ ᱱᱚᱣᱟ ᱵᱤᱨᱳᱫᱷ ᱞᱮ ᱮᱦᱚᱵ ᱟᱠᱟᱫᱟ, ᱟᱨ ᱚᱱᱟ ᱵᱤᱨᱳᱫᱷ ᱨᱮᱱᱟᱜ ᱟᱞᱮ ᱰᱤᱥᱤ ᱢᱟᱫᱽᱫᱷᱚᱢ ᱛᱮ ᱜᱚᱵᱷᱚᱨᱱᱚᱨ ᱞᱮ ᱮᱢ ᱟᱠᱟᱣᱟᱫᱮᱭᱟ ᱢᱮᱢᱳᱨᱮᱱᱰᱟᱢ, ᱡᱮ ᱱᱚᱣᱟ ᱞᱤᱡ ᱡᱟᱦᱟᱸ ᱜᱮ ᱨᱤᱱᱩᱣᱟᱞ ᱦᱩᱭᱩᱜᱼᱟ ᱭᱟ ᱮᱠᱥᱴᱮᱱᱥᱚᱱ, ᱱᱚᱣᱟ ᱡᱮᱢᱚᱱ ᱟᱞᱚᱭ ᱧᱟᱢ ᱢᱟᱭ, ᱱᱚᱝᱠᱟᱱᱟᱜ ᱢᱤᱫᱴᱤᱡ ᱫᱟᱹᱵᱤ ᱦᱩᱭ ᱟᱠᱟᱱᱟ᱾ ᱟᱫᱚ ᱱᱚᱣᱟ ᱨᱮᱫᱚ ᱱᱤᱛᱚᱜ ᱦᱟᱹᱨᱤᱡ ᱨᱟᱡᱽᱱᱤᱛᱤ ᱯᱟᱨᱴᱤ ᱠᱚ, ᱥᱳᱥᱟᱞ ᱡᱟᱦᱟᱸᱭ ᱜᱮ ᱟᱵᱚᱨᱮᱱ ᱦᱮᱰᱢᱮᱱ ᱠᱚ ᱢᱮᱱᱟᱜ ᱠᱚᱣᱟ, ᱟᱵᱚ ᱵᱮᱵᱚᱥᱛᱷᱟ ᱨᱮᱱ, ᱱᱩᱠᱩᱣᱟᱜ ᱫᱚ ᱱᱟᱦᱟᱜ ᱡᱟᱹᱥᱛᱤ ᱱᱚᱣᱟ ᱨᱮ ᱨᱳᱞ ᱵᱟᱹᱱᱩᱜ ᱟᱱᱟᱝ ᱛᱟᱠᱚ᱾ ᱟᱫᱚ ᱟᱵᱚ ᱪᱮᱥᱴᱟ ᱢᱮᱱᱟᱜ ᱵᱚᱱᱟ, ᱩᱱᱠᱩ ᱦᱚᱸ ᱱᱟᱦᱟᱜ ᱦᱤᱡᱩᱜ ᱠᱟᱱ ᱫᱤᱱ ᱫᱚ, ᱱᱤᱭᱟᱹ ᱢᱤᱫ ᱵᱟᱨ ᱪᱟᱸᱫᱳ ᱨᱮ ᱱᱚᱣᱟ ᱱᱟᱦᱟᱜ ᱢᱚᱦᱚᱞ ᱵᱮᱱᱟᱜᱼᱟ᱾ ᱪᱮᱫᱟᱜ ᱥᱮ ᱩᱱᱠᱩ ᱦᱚᱸ ᱠᱷᱩᱥᱤ ᱫᱚ ᱵᱟᱹᱱᱩᱜ ᱠᱚᱣᱟ ᱱᱚᱝᱠᱟ᱾ ᱟᱪᱪᱷᱟ, ᱦᱚᱸᱜᱼᱚᱭ ᱦᱟᱸᱜ ᱡᱟᱦᱟᱸ ᱥᱚᱝᱵᱤᱫᱷᱟᱱ ᱨᱮᱱᱟᱜ ᱳᱭᱮ ᱞᱮᱠᱟᱛᱮ ᱡᱟᱦᱟᱸ ᱯᱮ ᱠᱟᱹᱢᱤᱭᱮᱫ ᱛᱟᱵᱚᱱᱟ, ᱰᱤᱥᱤ ᱠᱚᱯᱮ ᱠᱷᱚᱵᱚᱨ ᱟᱠᱚ ᱠᱟᱱᱟ, ᱥᱚᱨᱠᱟᱨ ᱨᱮᱱ ᱦᱚᱲ ᱠᱚᱯᱮ ᱠᱷᱚᱵᱚᱨ ᱟᱠᱚ ᱠᱟᱱᱟ ᱡᱮ ᱞᱤᱡ ᱫᱚ ᱟᱫᱚ ᱟᱞᱚ ᱮᱠᱥᱴᱮᱱᱥᱚᱱ ᱦᱩᱭᱩᱜ ᱢᱟ᱾ ᱱᱚᱣᱟ ᱡᱩᱫᱤ ᱵᱟᱝ ᱢᱟᱱᱟᱣ ᱵᱟᱛᱟᱜᱼᱟ, ᱛᱟᱦᱚᱞᱮ ᱟᱵᱚ ᱦᱚᱲ ᱠᱚ, ᱟᱹᱫᱤᱵᱟᱹᱥᱤ ᱦᱚᱲ ᱠᱚ, ᱚᱱᱟ ᱴᱚᱴᱷᱟ ᱠᱚᱨᱮᱱ ᱦᱚᱲ ᱠᱚ, ᱥᱮ ᱚᱱᱟ ᱴᱚᱴᱷᱟ ᱵᱟᱫ ᱠᱟᱛᱮ ᱨᱮᱦᱚᱸ ᱮᱴᱟᱜ ᱠᱚᱨᱮᱱ ᱦᱚᱲ ᱠᱚ ᱚᱠᱟ ᱞᱮᱠᱟ ᱯᱮ ᱡᱟᱜᱣᱟᱨᱮᱫ ᱠᱚ ᱛᱟᱵᱚᱱᱟ ᱡᱮ ᱱᱚᱣᱟ ᱟᱵᱚ ᱟᱸᱫᱳᱲ ᱵᱚᱱ ᱛᱮᱭᱟᱨᱟ? ᱦᱮᱸ, ᱡᱟᱜᱣᱟᱨ ᱢᱟ ᱪᱟᱞᱟᱜ ᱠᱟᱱᱟ, ᱜᱚᱴᱟ ᱜᱮᱵᱚᱱ ᱞᱟᱹᱭ ᱟᱠᱚ ᱠᱟᱱᱟ᱾ ᱱᱤᱛᱚᱜ ᱥᱳᱥᱟᱞ ᱢᱤᱰᱤᱭᱟ ᱡᱟᱢᱟᱱᱟ ᱠᱟᱱᱟ, ᱜᱚᱴᱟ ᱥᱳᱥᱟᱞ ᱢᱤᱰᱤᱭᱟ ᱢᱟᱫᱽᱫᱷᱚᱢ ᱛᱮᱠᱚ ᱴᱷᱤᱠᱟᱹᱭᱮᱫᱟ ᱦᱚᱲ᱾ ᱟᱨ ᱱᱚᱣᱟ ᱡᱩᱫᱤᱭᱳ ᱱᱚᱣᱟ ᱯᱨᱚᱥᱟᱥᱚᱱ ᱵᱟᱭ ᱢᱟᱱᱟᱣᱟᱭ, ᱥᱚᱨᱠᱟᱨ ᱵᱟᱭ ᱢᱟᱱᱟᱣᱟᱭ ᱱᱚᱣᱟ, ᱤᱱᱟᱹᱠᱷᱟᱱ ᱱᱚᱣᱟ ᱞᱟᱹᱜᱤᱫ ᱱᱮᱭᱟᱞᱚᱭ ᱢᱮᱱᱟᱜᱼᱟ᱾ ᱟᱨ ᱱᱮᱭᱟᱞᱚᱭ ᱨᱮ ᱱᱩᱭ ᱟᱵᱚ ᱱᱚᱣᱟ ᱞᱟᱹᱜᱤᱫ ᱛᱮ ᱟᱵᱚ ᱨᱤᱴ ᱵᱚᱱ ᱫᱟᱭᱟᱨᱟ ᱡᱮ ᱵᱷᱟᱭ ᱥᱤᱰᱩᱞ ᱮᱨᱤᱭᱟ ᱨᱮ ᱥᱩᱯᱨᱤᱢ ᱠᱳᱨᱴ ᱟᱜ ᱚᱨᱰᱟᱨ ᱢᱮᱱᱟᱜᱼᱟ, 1997 ᱢᱮᱱᱟᱜᱼᱟ, ᱦᱮᱸ, 1988 ᱨᱮᱱᱟᱜ ᱡᱟᱡᱽᱢᱮᱱᱴ ᱢᱮᱱᱟᱜᱼᱟ, ᱯᱤ ᱨᱟᱢᱤ ᱨᱮᱰᱰᱤ ᱡᱟᱡᱽᱢᱮᱱᱴ ᱢᱮᱱᱟᱜᱼᱟ, ᱥᱟᱢᱛᱟ ᱡᱟᱡᱽᱢᱮᱱᱴ ᱢᱮᱱᱟᱜᱼᱟ᱾ ᱛᱚ ᱩᱱᱟᱹᱜ ᱟᱭᱢᱟ ᱱᱚᱰᱮ ᱟᱵᱚᱣᱟᱜ ᱥᱟᱯᱳᱨᱴ ᱨᱮ ᱟᱭᱤᱱ ᱢᱮᱱᱟᱜᱼᱟ, ᱚᱨᱰᱟᱨ ᱢᱮᱱᱟᱜᱼᱟ᱾ ᱱᱚᱣᱟ ᱡᱩᱫᱤ ᱚᱨᱰᱟᱨ ᱵᱷᱟᱭᱳᱞᱮᱥᱚᱱ ᱟᱭ, ᱱᱚᱣᱟ ᱳᱵᱷᱟᱨ ᱨᱩᱞ ᱟᱭ, ᱤᱱᱟᱹᱠᱷᱟᱱ ᱠᱳᱨᱴ ᱚᱯᱷ ᱠᱚᱱᱴᱮᱢᱯᱴᱚᱜ ᱟᱭ ᱥᱚᱨᱠᱟᱨ᱾ ᱟᱫᱚ ᱚᱱᱟᱛᱮ ᱟᱞᱮᱭᱟᱜ ᱯᱟᱹᱛᱭᱟᱹᱣ ᱢᱮᱱᱟᱜᱼᱟ, ᱡᱩᱫᱤᱭᱳ ᱱᱚᱣᱟ ᱨᱮ ᱟᱵᱚᱨᱮᱱ ᱦᱚᱲ ᱵᱟᱝ ᱠᱚ ᱵᱩᱡᱷᱟᱹᱣᱟ, ᱮᱱ ᱨᱮᱦᱚᱸ ᱟᱵᱚ ᱱᱚᱣᱟ ᱞᱟᱲᱟᱜ ᱫᱚᱵᱚᱱ ᱫᱟᱲᱮᱭᱟᱜ ᱠᱟᱱᱟ᱾ ᱚᱱᱠᱟ ᱢᱮᱱᱟᱜᱼᱟ᱾ ᱮᱠᱟᱞ, ᱮᱠᱟᱞ᱾ ᱦᱮᱸ᱾ ᱜᱚᱝᱠᱮ, ᱢᱟᱨᱟᱝ ᱜᱚᱝᱠᱮ ᱡᱚᱭᱯᱟᱞ ᱥᱤᱝ ᱢᱩᱱᱰᱟᱣᱟᱜ ᱡᱟᱱᱟᱢ ᱢᱟᱦᱟ ᱛᱟᱦᱮᱸ ᱠᱟᱱᱟ ᱯᱟᱨᱚᱢᱮᱱ 3 ᱛᱟᱹᱨᱤᱠᱷ ᱦᱤᱞᱳᱜ, 3 ᱡᱟᱱᱩᱣᱟᱨᱤ ᱦᱤᱞᱳᱜ᱾ ᱟᱨ ᱩᱱᱤᱭᱟᱜ ᱪᱚᱠ ᱧᱩᱛᱩᱢ ᱛᱮ ᱟᱵᱚᱨᱮᱱ ᱟᱹᱫᱤᱢ ᱜᱟᱛᱟᱠ ᱨᱮᱱ ᱦᱚᱲ ᱜᱮ, ᱟᱹᱫᱤᱵᱟᱹᱥᱤ ᱜᱟᱛᱟᱠ ᱨᱮᱱ ᱦᱚᱲ ᱜᱮ ᱫᱟᱹᱵᱤᱭᱮᱫᱼᱟ ᱠᱚ ᱡᱮ ᱩᱱᱤᱭᱟᱜ ᱧᱩᱛᱩᱢ ᱛᱮ ᱢᱤᱫᱴᱮᱱ ᱪᱚᱠ ᱵᱮᱱᱟᱜ ᱢᱟ᱾ ᱚᱸᱰᱮ ᱫᱷᱚᱨᱱᱟ ᱦᱚᱸᱠᱚ ᱫᱩᱲᱩᱵ ᱟᱠᱟᱱ ᱛᱟᱦᱮᱸᱫ᱾ ᱚᱸᱰᱮᱱ ᱠᱚ ᱞᱳᱠᱟᱞ ᱡᱟᱦᱟᱸᱭ ᱯᱨᱚᱥᱟᱥᱚᱱ ᱢᱮᱱᱟᱜ ᱠᱚᱣᱟ, ᱱᱩᱠᱩ ᱦᱚᱸᱠᱚ ᱧᱮᱞᱚᱜ ᱠᱟᱱ ᱛᱟᱦᱮᱸᱫ᱾ ᱟᱨ ᱴᱟᱴᱟ ᱠᱳᱢᱯᱟᱱᱤ ᱨᱮᱱ ᱦᱚᱲ ᱦᱚᱸᱠᱚ ᱦᱮᱡ ᱠᱟᱛᱮᱫ ᱠᱚ ᱢᱮᱱᱮᱫ ᱛᱟᱦᱮᱸᱫ, ᱩᱱᱠᱩ ᱢᱤᱫ ᱨᱚᱠᱚᱢ ᱫᱷᱚᱢᱠᱤ ᱠᱚ ᱮᱢᱟ ᱠᱚ ᱠᱟᱱᱟ᱾ ᱱᱚᱣᱟ ᱵᱟᱠᱷᱨᱟ ᱛᱮ ᱪᱮᱫ ᱮᱢ ᱢᱮᱱᱟ? ᱦᱮᱸ, ᱟᱫᱚ ᱱᱟᱦᱟᱜ ᱦᱚᱞᱟ ᱢᱟ ᱟᱡᱟᱜ ᱡᱚᱱᱚᱢ ᱢᱟᱦᱟ ᱛᱟᱭ ᱛᱟᱦᱮᱸ ᱠᱟᱱᱟ, ᱡᱚᱭᱯᱟᱞ ᱥᱤᱝ ᱢᱩᱱᱰᱟ᱾ ᱟᱨ ᱱᱩᱭ ᱡᱚᱭᱯᱟᱞ ᱥᱤᱝ ᱢᱩᱱᱰᱟ ᱫᱚ ᱵᱷᱟᱨᱚᱛ ᱡᱟᱠᱟᱛ ᱫᱚ ᱵᱟᱝᱟ, ᱯᱩᱨᱟᱹ ᱵᱤᱥᱥᱚ ᱨᱮ ᱱᱩᱭ ᱫᱚᱠᱚ ᱵᱟᱲᱟᱭᱮᱭᱟ᱾ ᱡᱚᱠᱷᱚᱱ CRS ᱱᱩᱭ ᱟᱡ ᱥᱟᱨᱵᱷᱤᱥ ᱵᱟᱹᱜᱤ ᱠᱟᱛᱮ, ᱩᱱ ᱫᱚ ᱱᱚᱣᱟ ᱫᱚ ᱛᱟᱦᱮᱸ ᱠᱟᱱᱟ ᱥᱤᱵᱤᱞ ᱥᱟᱨᱵᱷᱤᱥ, ᱤᱱᱰᱤᱭᱟᱱ ᱥᱤᱵᱤᱞ ᱥᱟᱨᱵᱷᱤᱥ, ICS ᱛᱟᱦᱮᱸ ᱠᱟᱱᱟ, ᱤᱱᱰᱤᱭᱟᱱ ᱥᱤᱵᱤᱞ ᱥᱟᱨᱵᱷᱤᱥ᱾ ᱟᱫᱚ ᱚᱱᱟ ᱵᱟᱹᱜᱤ ᱠᱟᱛᱮ ᱱᱩᱭ ᱚᱞᱤᱢᱯᱤᱠ ᱨᱮ ᱱᱩᱭ ᱦᱚᱠᱤ ᱨᱮ ᱠᱮᱯᱴᱮᱱᱥᱤᱯ ᱟᱡ ᱮ ᱥᱣᱤᱠᱟᱨ ᱠᱮᱜᱼᱟ᱾ ᱟᱡᱟᱜ ᱠᱮᱯᱴᱮᱱᱥᱤᱯ ᱨᱮ ᱱᱚᱣᱟ ᱚᱞᱤᱢᱯᱤᱠ ᱜᱳᱞᱰ ᱢᱮᱰᱟᱞ ᱟᱹᱜᱩ ᱞᱮᱱᱟ᱾ ᱟᱫᱚ ᱟᱡ ᱡᱟᱦᱟᱸ ᱟᱡᱟᱜ ᱟᱱᱰᱟᱨ ᱨᱮ ᱮᱱᱮᱡ ᱞᱮᱜᱼᱟ ᱫᱷᱮᱭᱟᱱ ᱪᱟᱸᱫ, ᱩᱱᱤ ᱫᱚ ᱟᱡ ᱫᱚ ᱵᱷᱟᱨᱚᱛ ᱨᱚᱛᱱᱚ ᱠᱚ ᱮᱢᱟᱭᱟ᱾ ᱟᱨ ᱞᱮᱠᱤᱱ ᱟᱹᱫᱤᱵᱟᱹᱥᱤ ᱠᱟᱱᱟ ᱡᱚᱭᱯᱟᱞ ᱥᱤᱝ ᱢᱩᱱᱰᱟ ᱫᱚ, ᱱᱩᱭ ᱫᱚ ᱠᱮᱯᱴᱮᱱ ᱦᱩᱭ ᱠᱟᱛᱮᱫ ᱦᱚᱸ ᱵᱟᱝ ᱠᱚ ᱮᱢᱟᱫ ᱫᱮᱭᱟ᱾ ᱛᱚ ᱱᱚᱣᱟ ᱢᱤᱫᱴᱤᱡ ᱟᱹᱰᱤ ᱢᱟᱨᱟᱝ ᱵᱷᱮᱫᱽ ᱵᱷᱟᱣ ᱧᱮᱞᱚᱜᱚᱜ ᱠᱟᱱᱟ ᱥᱚᱨᱠᱟᱨᱟᱜ, ᱠᱤ ᱟᱹᱫᱤᱵᱟᱹᱥᱤ ᱫᱚ ᱥᱟᱹᱨᱤ ᱛᱮᱜᱮ ᱩᱱᱟᱹᱜ ᱢᱟᱱᱚᱛ ᱟᱨ ᱩᱱᱟᱹᱜ ᱥᱟᱨᱦᱟᱣ ᱫᱚ ᱵᱟᱵᱚᱱ ᱧᱟᱢ ᱮᱫᱟ᱾ ᱢᱟᱱᱮ ᱟᱵᱚ ᱫᱚ ᱠᱮᱵᱚᱞ ᱢᱟᱱᱮ ᱡᱟᱦᱟᱸ ᱛᱤᱱ ᱵᱷᱳᱨ ᱚᱱᱟ ᱫᱟᱲᱮ ᱢᱮᱱᱟᱜᱼᱟ, ᱩᱱ ᱵᱷᱳᱨ ᱜᱮ ᱟᱢᱮ ᱩᱨᱩᱢ ᱤᱭᱟᱹᱭ ᱢᱮᱭᱟᱭ, ᱢᱟᱱᱚᱛ ᱮ ᱮᱢᱟᱢᱟᱭ, ᱟᱨ ᱤᱱᱟᱹ ᱯᱚᱨᱮ ᱫᱚ ᱟᱢᱟᱜ ᱫᱚ ᱠᱳᱱᱳ ᱢᱟᱱᱚᱛ ᱵᱟᱹᱱᱩᱜ ᱟᱱᱟᱝ, ᱩᱯᱨᱩᱢ ᱵᱟᱹᱱᱩᱜ ᱛᱟᱢᱟ᱾ ᱟᱫᱚ ᱛᱮᱦᱮᱧ ᱟᱵᱚ ᱥᱟᱶ ᱟᱹᱰᱤ ᱢᱟᱨᱟᱝ ᱢᱤᱫᱴᱤᱡ ᱠᱷᱮᱞ ᱪᱟᱞᱟᱜ ᱠᱟᱱᱟ᱾ ᱚᱱᱟᱛᱮ ᱟᱞᱮ ᱱᱚᱣᱟ ᱟᱹᱰᱤ ᱠᱮᱴᱮᱡ ᱱᱚᱣᱟ ᱥᱚᱨᱠᱟᱨ ᱴᱷᱮᱱ ᱞᱮ ᱰᱤᱢᱟᱱᱰ ᱮᱜᱼᱟ ᱡᱮ ᱟᱢ ᱱᱩᱭᱟᱜ ᱟᱢ, ᱵᱟᱠᱚ ᱢᱮᱱᱟ ᱵᱷᱟᱨᱚᱛ ᱨᱚᱛᱱᱚ, ᱟᱢ ᱱᱚᱣᱟᱢ ᱜᱷᱳᱥᱱᱟᱭᱟ ᱟᱨ 3 ᱡᱟᱱᱩᱣᱟᱨᱤ ᱠᱷᱮᱞ ᱫᱤᱵᱚᱥ ᱢᱮᱱᱛᱮ ᱟᱢ ᱜᱷᱳᱥᱱᱟᱭ ᱢᱮ, ᱡᱟᱦᱟᱸ ᱞᱮᱠᱟ ᱭᱳᱜᱟ ᱫᱤᱵᱚᱥ ᱮᱢ ᱠᱚᱨᱟᱣᱮᱜᱼᱟ᱾ ᱠᱷᱮᱞ ᱫᱤᱵᱚᱥ, ᱱᱩᱭ ᱜᱮᱛᱚ ᱜᱳᱞᱰ ᱢᱮᱰᱟᱞ ᱮ ᱟᱹᱜᱩ ᱟᱠᱟᱫ, ᱱᱤᱛᱚᱜ ᱟᱹᱨᱤ ᱦᱚᱠᱤ ᱨᱮᱫᱚ ᱚᱠᱚᱭ ᱦᱚᱸ ᱜᱳᱞᱰ ᱢᱮᱰᱟᱞ ᱵᱟᱠᱚ ᱟᱹᱜᱩ ᱟᱠᱟᱫ᱾ ᱛᱚ ᱤᱱᱟᱹ ᱠᱷᱟᱱ ᱟᱞᱮ ᱟᱹᱫᱤᱵᱟᱹᱥᱤ ᱫᱚ ᱛᱮᱦᱮᱧ ᱥᱟᱞᱤᱢᱟ ᱴᱮᱴᱮ ᱦᱩᱭᱮᱱ, ᱪᱟᱦᱮ ᱡᱟᱦᱟᱸᱭ ᱜᱮ, ᱵᱷᱟᱨᱚᱛ ᱨᱮᱫᱚ ᱦᱚᱠᱤ ᱨᱮᱫᱚ ᱟᱵᱚ ᱟᱹᱫᱤᱵᱟᱹᱥᱤ ᱠᱚ ᱠᱟᱵᱽᱡᱟ ᱟᱠᱟᱫ᱾ ᱞᱮᱠᱤᱱ ᱟᱹᱫᱤᱵᱟᱹᱥᱤ ᱫᱚ ᱢᱮᱰᱟᱞ ᱮ ᱟᱹᱜᱩ ᱠᱮᱫ, ᱡᱟᱦᱟᱸ ᱛᱮᱫ ᱜᱮ ᱮᱣᱟᱨᱰ ᱨᱤᱣᱟᱨᱰ ᱮ ᱟᱹᱜᱩ ᱠᱮᱫ, ᱞᱮᱠᱤᱱ ᱢᱟᱹᱱ ᱫᱚ ᱵᱟᱠᱚ ᱮᱢᱟ ᱵᱚᱱ ᱠᱟᱱᱟ, ᱨᱤᱣᱟᱨᱰ ᱵᱟᱠᱚ ᱮᱢᱟ ᱵᱚᱱ ᱠᱟᱱᱟ᱾ ᱛᱚ ᱱᱚᱣᱟ ᱟᱵᱚ ᱥᱟᱶ ᱟᱹᱰᱤ ᱢᱤᱫᱴᱤᱡ ᱫᱷᱨᱩᱵᱤᱠᱚᱨᱚᱱ ᱦᱩᱭᱩᱜ ᱠᱟᱱᱟ, ᱟᱹᱰᱤ ᱢᱟᱨᱟᱝ ᱢᱤᱫᱴᱤᱡ ᱱᱚᱣᱟ ᱨᱮ ᱰᱤᱯᱞᱳᱢᱟᱥᱤ ᱮᱫᱟ ᱠᱚ, ᱟᱵᱚ ᱥᱟᱶ ᱯᱚᱞᱤᱴᱤᱠᱥ ᱮᱫᱟ ᱠᱚ᱾ ᱟᱫᱚ ᱟᱹᱞᱤᱧ ᱚᱱᱟᱛᱮ ᱥᱟᱱᱟᱢ ᱵᱩᱫᱽᱫᱷᱤᱡᱤᱵᱤ ᱠᱚ ᱟᱹᱞᱤᱧ ᱱᱚᱣᱟ ᱜᱮᱞᱤᱧ ᱨᱤᱠᱩᱭᱮᱥᱴ ᱠᱚᱣᱟ ᱡᱮ ᱢᱟ ᱛᱟᱵᱚᱱ ᱱᱩᱠᱩ ᱢᱟᱱᱣᱟᱫᱤ ᱠᱚ ᱛᱟᱵᱚᱱ ᱧᱮᱞ ᱠᱚᱢᱟ, ᱩᱨᱩᱢ ᱠᱚᱢᱟ, ᱟᱨ ᱚᱱᱟ ᱞᱮᱠᱟ ᱟᱵᱚ ᱵᱚᱱ ᱛᱟᱲᱟᱢᱟ᱾ ᱱᱚᱣᱟ ᱠᱟᱱᱟ᱾ ᱮᱠᱟᱞ, ᱮᱠᱟᱞ, ᱮᱠᱟᱞ᱾ ᱚᱸᱰᱮ ᱡᱟᱦᱟᱸ ᱪᱚᱠ ᱨᱮᱱᱟᱜ ᱠᱟᱛᱷᱟ ᱦᱩᱭᱩᱜ ᱠᱟᱱᱟ, ᱪᱚᱠ ᱨᱮᱠᱚ ᱮᱴᱠᱮᱴᱚᱬᱮ ᱠᱚ ᱥᱤᱨᱡᱟᱹᱣ ᱮᱫᱟ, ᱱᱚᱣᱟ ᱵᱟᱠᱷᱨᱟ ᱛᱮ ᱡᱟᱦᱟᱱᱟᱜ ᱤᱱᱯᱷᱚᱨᱢᱮᱥᱚᱱ ᱢᱮᱱᱟᱜᱼᱟ ᱥᱮ ᱚᱠᱟ ᱞᱮᱠᱟ ᱠᱟᱹᱢᱤ ᱦᱚᱨᱟ ᱯᱮ ᱥᱟᱵ ᱛᱟᱵᱚᱱᱟ? ᱫᱮᱠᱷᱚ, ᱡᱟᱦᱟᱸ ᱜᱮ ᱱᱚᱝᱠᱟᱭᱮᱱᱟ ᱛᱚ, ᱟᱹᱰᱤ ᱫᱤᱱ ᱡᱚᱠᱷᱚᱱ ᱡᱟᱦᱟᱸᱭ ᱟᱹᱰᱤ ᱫᱤᱱᱮ ᱛᱟᱦᱮᱱᱟ, ᱪᱮ ᱟᱹᱵᱤᱱ ᱚᱲᱟᱜ ᱨᱮᱦᱚᱸ ᱜᱩᱛᱤ, ᱟᱨ ᱩᱱᱤ ᱴᱟᱴᱠᱟ ᱡᱩᱫᱤ ᱟᱹᱵᱤᱱ ᱩᱱᱤ ᱫᱚᱛᱚ ᱵᱟᱝᱠᱷᱟᱱ ᱢᱤᱫᱴᱤᱡ ᱯᱟᱨᱟᱵᱽ ᱨᱮ ᱵᱟᱹᱵᱤᱱ ᱠᱤᱨᱤᱧ ᱜᱚᱫ ᱟᱭ ᱠᱷᱟᱱ ᱫᱚ ᱩᱱᱤ ᱟᱹᱲᱤᱥᱚᱜᱼᱟᱭ, ᱵᱮᱧᱪᱚᱜᱚᱜᱼᱟᱭ᱾ ᱚᱱᱮ ᱚᱱᱠᱟᱱ ᱠᱟᱛᱷᱟ ᱠᱟᱱᱟ᱾ ᱛᱮᱦᱮᱧ ᱟᱹᱰᱤ ᱫᱤᱱ ᱠᱚ ᱛᱟᱦᱮᱸᱭᱮᱱᱟ ᱛᱚ ᱩᱭᱦᱟᱹᱨᱮᱜᱼᱟᱭ ᱱᱚᱣᱟ ᱫᱚ ᱟᱞᱮᱭᱟᱜ ᱡᱟᱭᱜᱟ ᱠᱟᱱᱟ᱾ ᱟᱫᱚ ᱵᱷᱟᱲᱟ ᱨᱮ ᱢᱮᱱᱟᱭᱟ, ᱩᱱᱤ ᱵᱟᱭ ᱴᱷᱤᱠᱟᱹᱭᱮᱫᱼᱟ᱾ ᱟᱫᱚ ᱱᱩᱠᱩ ᱱᱤᱛᱚᱜ ᱡᱚᱠᱷᱚᱱ ᱱᱟᱜ ᱞᱤᱡ ᱨᱮᱱᱟᱜ ᱱᱚᱣᱟ ᱨᱤᱱᱩᱣᱟᱞ ᱢᱟᱢᱞᱟ ᱦᱤᱡᱩᱜᱼᱟ, ᱩᱱ ᱡᱚᱠᱷᱚᱱ ᱱᱟᱜ ᱛᱟᱭᱱᱚᱢ ᱠᱚ ᱱᱚᱢᱚ ᱱᱚᱢᱚᱜᱼᱟ᱾ ᱩᱱ ᱡᱚᱠᱷᱚᱱ ᱱᱟᱜ ᱴᱷᱤᱠ ᱞᱟᱦᱟ ᱞᱮ ᱥᱟᱵ ᱠᱚᱣᱟ, ᱟᱢᱟᱜ ᱪᱮᱫ ᱚᱫᱷᱤᱠᱟᱨ ᱱᱚᱰᱮ ᱢᱮᱱᱟᱜᱼᱟ ᱨᱚᱲ ᱨᱮᱱᱟᱜ? ᱟᱢ ᱱᱚᱰᱮᱱᱤᱡ ᱦᱚᱲᱮᱢ ᱵᱟᱝ ᱠᱟᱱᱟ, ᱟᱢ ᱫᱚ ᱱᱚᱰᱮᱢ ᱠᱟᱹᱢᱤ ᱠᱮᱜᱼᱟ, ᱟᱢ ᱫᱚ ᱨᱩᱣᱟᱹᱲ ᱢᱮ ᱱᱚᱰᱮ ᱠᱷᱚᱱ᱾ ᱮᱠᱟᱞ, ᱮᱠᱟᱞ, ᱮᱠᱟᱞ᱾ ᱟᱫᱚ ᱚᱱᱟᱛᱮ ᱟᱞᱮ ᱱᱚᱣᱟ ᱠᱟᱹᱢᱤ ᱦᱚᱨᱟ ᱫᱚ ᱥᱟᱠᱥᱮᱥ ᱜᱮᱭᱟ᱾ ᱵᱤᱨᱥᱟ ᱢᱩᱱᱰᱟ ᱪᱚᱠ ᱦᱚᱸ ᱚᱱᱠᱟᱛᱮ ᱥᱟᱠᱪᱤ ᱨᱮᱞᱮ ᱥᱛᱷᱟᱯᱤᱛ ᱠᱮᱫ ᱜᱮᱭᱟ, ᱱᱮᱭᱟᱣ ᱱᱮᱯᱮᱭᱟᱣ ᱛᱮ᱾ ᱟᱫᱚ ᱱᱚᱣᱟ ᱦᱚᱸ ᱚᱱᱠᱟ ᱜᱮ ᱠᱟᱹᱡ ᱨᱮᱸᱜᱮᱲ ᱜᱮᱸᱡᱮᱲ ᱦᱩᱭᱩᱜᱼᱟ ᱱᱟᱦᱟᱜ, ᱟᱞᱴᱤᱢᱮᱴᱞᱤ ᱚᱱᱟ ᱫᱚ ᱠᱚ ᱵᱟᱹᱭᱥᱟᱹᱣ ᱦᱚᱪᱚᱣᱟᱜ ᱜᱮᱭᱟ᱾ ᱟᱨ ᱚᱱᱟ ᱢᱟ ᱦᱚᱞᱟ ᱢᱮᱛᱟ ᱠᱚ ᱠᱟᱱ ᱜᱮᱭᱟ, ᱟᱞᱮ ᱢᱟ ᱠᱳᱱᱳ ᱢᱚᱞ ᱢᱟ ᱵᱟᱞᱮ ᱢᱮᱱ ᱧᱟᱢ ᱠᱟᱱᱟ, ᱟᱞᱮ ᱠᱳᱱᱳ ᱢᱚᱱᱫᱤᱨ ᱢᱟ ᱵᱟᱞᱮ ᱧᱟᱢ ᱠᱟᱱᱟ᱾ ᱦᱮᱸ? ᱮᱠᱟᱞ, ᱮᱠᱟᱞ᱾ ᱟᱠᱚ ᱫᱚ ᱢᱚᱱᱫᱤᱨ ᱠᱚ ᱵᱮᱱᱟᱣᱮᱫᱼᱟ ᱜᱚᱴᱟ, ᱚᱱᱟ ᱫᱚ ᱴᱷᱤᱠ ᱜᱮᱭᱟ᱾ ᱢᱚᱞ ᱜᱚᱴᱟ ᱠᱚ ᱵᱮᱱᱟᱣ ᱟᱠᱚ ᱠᱟᱱᱟ, ᱚᱱᱟ ᱦᱚᱸ ᱴᱷᱤᱠ ᱜᱮᱭᱟ᱾ ᱡᱟᱭᱜᱟ ᱠᱚ ᱦᱟᱢᱮᱴ ᱟᱠᱟᱣᱱᱟ, ᱚᱱᱟ ᱦᱚᱸ ᱴᱷᱤᱠ ᱜᱮᱭᱟ᱾ ᱞᱮᱠᱤᱱ ᱟᱞᱮ ᱪᱚᱠ ᱢᱤᱫᱴᱤᱡ ᱡᱩᱫᱤ ᱟᱹᱫᱤᱵᱟᱹᱥᱤ ᱧᱩᱛᱩᱢ ᱛᱮ ᱡᱩᱫᱤ ᱦᱟᱢᱮᱴᱮᱜᱼᱟ, ᱚᱱᱟ ᱴᱷᱟᱶ ᱪᱷᱟᱹᱴᱭᱟᱹᱨᱮᱜᱼᱟ, ᱮᱱᱠᱷᱟᱱ ᱜᱮᱠᱚ ᱟᱸᱴᱚᱜ ᱠᱟᱱᱟ᱾ ᱢᱟᱱᱮ ᱪᱮᱫ? ᱟᱢᱟᱜ ᱟᱹᱫᱤᱵᱟᱹᱥᱤᱭᱟᱜ ᱱᱚᱰᱮᱢ ᱡᱚᱢᱟ ᱟᱨ ᱟᱹᱫᱤᱵᱟᱹᱥᱤ ᱱᱚᱰᱮ ᱫᱚ ᱟᱢ ᱩᱱᱤᱭᱟᱜ ᱧᱩᱛᱩᱢ ᱦᱟᱛᱟᱣ ᱫᱚᱢ ᱟᱸᱴᱚᱜ ᱠᱟᱱᱟ, ᱩᱱᱤᱭᱟᱜ ᱧᱩᱛᱩᱢ ᱧᱮᱞᱮᱢ ᱟᱸᱴᱚᱜ ᱠᱟᱱᱟ, ᱠᱚᱥᱴᱚᱢ ᱵᱩᱡᱷᱟᱹᱣᱮᱜᱼᱟ᱾ ᱟᱫᱚ ᱱᱚᱣᱟ ᱡᱤᱱᱤᱥ ᱠᱨᱚᱱᱳᱞᱚᱡᱤ ᱵᱩᱡᱷᱟᱹᱣ ᱦᱩᱭ ᱟᱠᱚᱣᱟ, ᱥᱟᱱᱟᱢ ᱟᱹᱫᱤᱵᱟᱹᱥᱤ ᱵᱩᱡᱷᱟᱹᱣ ᱦᱩᱭᱩᱜᱼᱟ᱾ ᱟᱨ ᱵᱟᱝᱠᱷᱟᱱ ᱫᱚ ᱟᱵᱚ ᱜᱚᱴᱟ ᱠᱷᱚᱱ ᱠᱚ ᱞᱟᱜᱟᱣ ᱩᱛᱟᱹᱨ ᱵᱚᱱᱟ᱾ ᱟᱹᱰᱤ ᱮᱠᱫᱚᱢ ᱥᱟᱝᱜᱷᱟᱛᱤᱠ ᱵᱮᱯᱟᱨ ᱦᱤᱡᱩᱜ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ, ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ ᱟᱨ ᱫᱟᱢᱟᱱ ᱠᱟᱛᱷᱟ ᱠᱚ ᱨᱚᱲ ᱦᱚᱛᱮᱡ ᱛᱮ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾ ᱦᱮᱸ, ᱢᱟ ᱟᱯᱮ ᱥᱟᱱᱟᱢ ᱧᱮᱧᱮᱞ ᱦᱩᱞ ᱱᱤᱭᱩᱡᱽ ᱨᱮᱱ ᱟᱹᱞᱤᱧ ᱧᱮᱧᱮᱞᱤᱭᱟᱹ ᱠᱚ ᱟᱹᱞᱤᱧ ᱥᱮᱫ ᱠᱷᱚᱱ ᱟᱹᱰᱤ ᱟᱹᱰᱤ ᱥᱟᱭ ᱥᱟᱭ ᱥᱟᱨᱦᱟᱣ᱾ ᱡᱚᱦᱟᱨ᱾